ᱢᱟᱹᱱᱢᱤ ᱱᱤᱡᱮ ᱥᱚᱢᱟᱡᱽ ᱠᱚ ᱱᱚᱝᱠᱟᱭ ᱱᱚᱝᱠᱟᱭᱮᱫᱟ᱾ भाई, क्या समझे? हम क्या खातिर से कर रहे हैं? काम रुकाएगा। सुमिता का फोन आप स्क्रीन पे देखिए, सुमिता का फोन फेंका और माइक छीना। हालांकि वो माइक फेंक नहीं पाई, उनका बस चलता तो माइक फेंक देती, तोड़ देती, सुनीता को भी गोली मार देती उसी जगह, अगर उनका बस चलता तो। ᱟᱹᱫᱤᱵᱟᱹᱥᱤ ᱥᱟᱶ ᱱᱟᱦᱟᱪᱟᱨ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱥᱩᱱᱤᱛᱟ ᱢᱩᱱᱰᱟ, ᱡᱟᱦᱟᱸ ᱞᱳᱠᱛᱟᱱᱛᱨ 19 ᱨᱮᱱ ᱢᱤᱫ ᱫᱚ ᱯᱚᱛᱨᱚᱠᱟᱨᱤᱛᱟᱭ ᱛᱟᱦᱮᱱᱟ᱾ ᱟᱫᱚ ᱚᱱᱠᱟ ᱜᱮ ᱡᱟᱦᱟᱸ ᱥᱤᱨᱟᱢ ᱴᱚᱞᱤ ᱡᱟᱭᱜᱟ ᱨᱮ ᱯᱷᱞᱟᱭᱳᱵᱷᱟᱨ ᱡᱟᱦᱟᱸ ᱵᱟᱱᱟᱜ ᱛᱟᱦᱮᱱᱟ, ᱚᱸᱰᱮ ᱥᱮᱱ ᱞᱮᱱᱟᱭ ᱨᱤᱯᱳᱨᱴᱤᱝ ᱵᱟᱠᱷᱨᱟ᱾ ᱢᱮᱱᱠᱷᱟᱱ ᱱᱩᱭ ᱡᱟᱦᱟᱸ ᱥᱠᱨᱤᱱ ᱨᱮ ᱠᱩᱲᱤ ᱜᱤᱫᱟᱹᱨ ᱧᱮᱞᱚᱜ ᱠᱟᱱᱟᱭ, ᱩᱱᱤ ᱠᱩᱲᱤ ᱜᱤᱫᱟᱹᱨ ᱜᱮ ᱱᱚᱰᱮ ᱥᱟᱯ ᱥᱟᱯ ᱧᱮᱞᱚᱜ ᱠᱟᱱᱟᱭ, ᱫᱤᱯᱤᱠᱟ ᱡᱟᱦᱟᱸ ᱧᱩᱛᱩᱢ ᱠᱟᱱ ᱛᱟᱭᱟ, ᱱᱩᱭ ᱜᱮ ᱩᱱᱤ ᱫᱚ ᱯᱷᱳᱱ, ᱡᱟᱦᱟᱸ ᱥᱩᱱᱤᱛᱟ ᱢᱩᱱᱰᱟ ᱦᱟᱜ ᱯᱷᱳᱱᱮ ᱜᱤᱰᱤ ᱠᱟᱜ ᱛᱟᱭᱟ, ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱟᱨ ᱜᱤᱰᱤ ᱠᱟᱛᱮ ᱚᱱᱠᱟ ᱵᱮᱵᱚᱦᱟᱨ ᱫᱚ ᱟᱹᱰᱤ ᱵᱟᱹᱲᱤᱡ ᱜᱮᱭᱟ᱾ ᱟᱜᱟᱨ ᱫᱤᱯᱤᱠᱟ ᱢᱩᱱᱰᱟ ᱟᱜᱟᱨ ᱪᱟᱦᱟᱭ ᱠᱮ, ᱛᱚ ᱥᱟᱱᱟᱢᱟᱜ ᱮ ᱜᱤᱰᱤ ᱠᱟᱛᱟᱭ ᱠᱮᱭᱟ, ᱥᱟᱶᱛᱮ ᱜᱚᱡ ᱦᱚᱸ ᱜᱚᱡ ᱮ ᱥᱟᱱᱟᱭᱮ ᱠᱮ ᱠᱷᱟᱡ ᱜᱚᱡ ᱦᱚᱸ ᱜᱚᱡ ᱠᱚᱭ ᱠᱮᱭᱟ᱾ ᱢᱮᱱᱠᱷᱟᱱ ᱪᱮᱫ ᱡᱟᱦᱟᱸ ᱯᱩᱞᱤᱥ ᱯᱨᱚᱥᱟᱥᱚᱱ ᱟᱠᱚ ᱪᱮᱫ ᱥᱟᱹᱦᱤ ᱠᱟᱹᱢᱤᱭᱮᱫᱟ ᱠᱚ? ᱡᱟᱦᱟᱸ ᱯᱷᱞᱟᱭᱳᱵᱷᱟᱨ ᱵᱟᱱᱟᱭ ᱫᱟᱠᱚ, ᱡᱟᱦᱟᱸ ᱥᱟᱨᱱᱟ ᱫᱷᱚᱨᱚᱢ ᱥᱛᱷᱚᱞ ᱨᱟᱹᱯᱩᱫᱚᱜ ᱨᱮᱦᱚᱸ ᱠᱳᱭ ᱯᱷᱟᱨᱠ ᱵᱟᱝ ᱯᱟᱲᱟᱣ ᱠᱚᱣᱟ᱾ ᱥᱟᱛ ᱦᱤ ᱟᱵᱚᱨᱮᱱ ᱡᱟᱦᱟᱸ ᱢᱩᱠᱷᱭᱚᱢᱚᱱᱛᱨᱤ ᱠᱟᱱᱟᱭ, ᱩᱱᱤ ᱦᱚᱸ ᱢᱤᱫ ᱡᱟᱹᱯᱤᱫ ᱠᱟᱛᱮ ᱡᱟᱹᱯᱤᱫ ᱟᱠᱟᱫᱟᱭ᱾ ᱟᱵᱚᱨᱮᱱ ᱥᱟᱱᱛᱟᱲ ᱢᱩᱠᱷᱭᱚᱢᱚᱱᱛᱨᱤ ᱫᱚ ᱯᱟᱞᱮᱱ ᱵᱟᱝ ᱠᱟᱱᱟᱭ, ᱱᱩᱭ ᱫᱚ ᱢᱤᱫ ᱟᱵᱚᱨᱮᱱ ᱫᱩᱥᱢᱚᱱ ᱞᱮᱠᱟᱛᱮ ᱧᱮᱞ ᱧᱟᱢᱚᱜ ᱠᱟᱱᱟ᱾ ᱪᱮᱫᱟᱜ ᱥᱮ ᱟᱹᱫᱤᱵᱟᱹᱥᱤ ᱡᱟᱵ ᱡᱟᱵ ᱛᱟᱠᱞᱤᱯ ᱨᱮᱠᱚ ᱛᱟᱦᱮᱱ ᱠᱟᱱᱟ, ᱛᱟᱵ ᱛᱟᱵ ᱦᱮᱢᱚᱱᱛ ᱥᱚᱨᱮᱱ ᱥᱟᱱᱛ ᱛᱟᱦᱮᱱ ᱠᱟᱱᱟᱭ᱾ ᱯᱷᱤᱨ ᱚᱠᱚᱭ ᱢᱮᱛᱟᱭᱟ ᱱᱩᱭ ᱟᱹᱫᱤᱵᱟᱹᱥᱤ ᱠᱚᱨᱮᱱ ᱢᱩᱠᱷᱭᱚᱢᱚᱱᱛᱨᱤ ᱠᱟᱱᱟᱭ? ᱟᱹᱫᱤᱵᱟᱹᱥᱤ ᱵᱷᱟᱞᱮ ᱠᱟᱱᱟᱭ, ᱞᱮᱠᱤᱱ ᱟᱹᱫᱤᱵᱟᱹᱥᱤ ᱠᱚ ᱵᱟᱠᱷᱨᱟ ᱵᱟᱭ ᱨᱚᱲ ᱮᱫᱟ᱾ ᱱᱤᱛᱚᱜ ᱥᱤᱨᱟᱢ ᱴᱚᱞᱤ ᱡᱟᱭᱜᱟ ᱨᱮ ᱡᱟᱦᱟᱸ ᱯᱷᱞᱟᱭᱳᱵᱷᱟᱨ ᱵᱟᱱᱟᱜ ᱠᱟᱱᱟ, ᱡᱟᱦᱟᱸ ᱫᱷᱟᱨᱢᱤᱠ ᱥᱛᱷᱚᱞ ᱨᱟᱹᱯᱩᱫᱚᱜ ᱠᱟᱱᱟ, ᱢᱮᱱᱠᱷᱟᱱ ᱮᱱᱨᱮᱦᱚᱸ ᱦᱮᱢᱚᱱᱛ ᱥᱚᱨᱮᱱ ᱪᱩᱯᱤ ᱧᱟᱢ ᱟᱠᱟᱫᱟᱭ, ᱠᱚᱞᱯᱚᱱᱟ ᱥᱚᱨᱮᱱ ᱪᱩᱯ ᱢᱮᱱᱟᱭᱟ, ᱨᱟᱦᱩᱞ ᱜᱟᱱᱫᱷᱤ ᱪᱩᱯ ᱢᱮᱱᱟᱭᱟ, ᱡᱟᱦᱟᱸ ᱨᱟᱦᱩᱞ ᱜᱟᱱᱫᱷᱤᱭᱮ ᱢᱮᱱᱟᱭ ᱡᱮ ᱥᱚᱝᱵᱤᱫᱷᱟᱱ ᱨᱮᱭᱟᱜ ᱱᱤᱭᱚᱢ ᱠᱟᱹᱱᱩᱱ ᱦᱟᱢᱮᱥᱟ ᱛᱤᱨᱮ ᱥᱟᱵ ᱠᱟᱜᱼᱟᱭ ᱟᱨ ᱚᱱᱟ ᱚᱱᱩᱥᱟᱥᱚᱱ ᱥᱮ ᱚᱱᱟ ᱯᱟᱞᱚᱱ ᱞᱟᱹᱜᱤᱫ ᱦᱚᱲᱮ ᱢᱮᱛᱟᱣ ᱠᱚᱣᱟ᱾ ᱛᱚ ᱥᱚᱵᱥᱮ ᱯᱟᱦᱞᱟ ᱟᱯᱮ ᱥᱚᱨᱠᱟᱨ ᱧᱮᱞ ᱯᱮ, ᱡᱟᱦᱟᱸ ᱟᱯᱮᱭᱟᱜ ᱱᱚᱣᱟ ᱜᱚᱴᱵᱚᱱᱫᱷᱚᱱ ᱥᱚᱨᱠᱟᱨ ᱠᱟᱱᱟ ᱥᱮ ᱟᱹᱫᱤᱵᱟᱹᱥᱤ ᱢᱤᱫᱴᱮᱱ ᱢᱩᱠᱷᱭᱚᱢᱚᱱᱛᱨᱤ ᱠᱟᱱᱟᱭ, ᱟᱹᱫᱤᱵᱟᱹᱥᱤ ᱨᱟᱥᱴᱨᱚᱯᱚᱛᱤ ᱠᱟᱱᱟᱭ, ᱢᱮᱱᱠᱷᱟᱱ ᱪᱮᱫ ᱥᱟᱹᱨᱤ ᱟᱹᱫᱤᱵᱟᱹᱥᱤᱭᱟᱜ ᱠᱟᱞᱭᱟᱱ ᱦᱩᱭ ᱫᱟᱲᱮᱭᱟᱜ ᱠᱟᱱᱟ? ᱛᱚ ᱟᱹᱫᱤᱵᱟᱹᱥᱤ ᱚᱱᱠᱟᱱ ᱥᱛᱷᱤᱛᱤ ᱨᱮ ᱦᱮᱱᱟᱜ ᱠᱚᱣᱟ ᱡᱮ ᱩᱱᱠᱩ ᱨᱟᱜ ᱦᱚᱸ ᱵᱟᱠᱚ ᱫᱟᱲᱮᱜ ᱠᱟᱱᱟ, ᱥᱮ ᱨᱚᱲ ᱛᱚ ᱫᱩᱨ ᱠᱤ ᱵᱟᱛ, ᱨᱟᱜ ᱦᱚᱸ ᱵᱟᱭ ᱫᱟᱲᱮᱜ ᱠᱟᱱᱟ, ᱪᱮᱫ ᱦᱚᱸ ᱵᱟᱭ ᱪᱤᱠᱟᱹ ᱫᱟᱲᱮᱜ ᱠᱟᱱᱟ᱾ ᱚᱱᱠᱟᱱ ᱥᱛᱷᱤᱛᱤ ᱨᱮ ᱫᱚ ᱟᱹᱫᱤᱵᱟᱹᱥᱤ ᱥᱚᱢᱟᱡᱽ ᱨᱮᱱ ᱦᱚᱲ ᱢᱮᱱᱟᱜ ᱠᱚᱣᱟ᱾ ᱱᱩᱭ ᱫᱟᱫᱟ ᱵᱚᱱ ᱟᱸᱡᱚᱢᱮᱭᱟ ᱪᱮᱫ ᱠᱟᱛᱷᱟᱭ ᱨᱚᱨᱚᱲ ᱠᱟᱱᱟ᱾ ᱥᱚᱢᱟᱡᱽ ᱠᱚ ᱱᱚᱝᱠᱟᱭ ᱱᱚᱝᱠᱟᱭᱮᱫᱟᱭ᱾ भाई, नहीं! क्या समझे? हम क्या राजनीति कर रहे हैं? काम रुकाएगा। फ्रेंड्स, ᱱᱩᱭ ᱱᱚᱣᱟ ᱜᱮ ᱢᱮᱱᱫᱟᱭ ᱡᱮ क्या हम लोग राजनीति करने आए हैं? यहाँ हम लोग आंदोलन कर रहे हैं, अपना चेहरा चमकाने नहीं आए हैं हम लोग यहाँ पे, हम लोग अपने हक के लिए आए हुए हैं। ᱥᱳ ᱜᱟᱭᱥ, ᱱᱤᱝᱠᱟᱱ ᱚᱵᱚᱥᱛᱷᱟ ᱟᱵᱚ ᱥᱟᱶᱛᱮ ᱦᱩᱭ ᱟᱠᱟᱱᱟ, ᱡᱟᱦᱟᱸ ᱟᱢᱟᱜ ᱢᱟᱝ ᱞᱟᱹᱜᱤᱫ ᱥᱮ ᱟᱢᱟᱜ ᱦᱚᱠ ᱞᱟᱹᱜᱤᱫ ᱮᱢ ᱨᱚᱲᱟ, ᱚᱱᱟ ᱞᱟᱹᱜᱤᱫ ᱟᱢ ᱠᱚ ᱢᱮᱛᱟᱢᱟ ᱛᱩᱢ ᱨᱟᱡᱽᱱᱤᱛᱤ ᱠᱟᱨ ᱨᱮᱦᱮ ᱦᱳ᱾ ᱛᱚ ᱜᱟᱭᱥ, ᱟᱸᱡᱚᱢ